ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱᱟᱜ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱯᱟᱨᱚᱢᱮᱱ 1 ᱱᱚᱵᱷᱮᱢᱵᱚᱨ ᱟᱥᱟᱢ ᱯᱚᱱᱚᱛ ᱨᱮᱭᱟᱜ ᱠᱳᱠᱲᱟᱡᱷᱟᱲ ᱡᱮᱞᱟ ᱥᱟᱞᱟᱠᱟᱴᱤ ᱛᱷᱟᱱᱟ ᱟᱣᱛᱟ ᱨᱮᱭᱟᱜ ᱞᱟᱵᱫᱟᱰᱩᱝᱨᱤ ᱟᱛᱳ ᱨᱮ ᱥᱟᱱᱛᱟᱲ ᱥᱟᱶᱛᱟ ᱩᱛᱱᱟᱹᱣ ᱥᱟᱶᱛᱮ ᱦᱟᱺᱰᱤ ᱯᱟᱹᱣᱨᱟᱹ ᱧᱩ ᱵᱚᱱᱫᱚ ᱟᱨ ᱱᱟᱦᱟᱜ ᱨᱮᱱ ᱢᱟᱹᱭ ᱵᱟᱹᱵᱩ ᱠᱚ ᱚᱞᱚᱜ ᱯᱟᱲᱦᱟᱣ ᱥᱮᱫ ᱡᱟᱛᱮ ᱠᱚ ᱜᱚᱭᱚᱱᱚᱜ ᱢᱟ, ᱚᱱᱟ ᱞᱟᱹᱭᱛᱮ ᱢᱚᱡᱽ ᱠᱚᱡ ᱢᱤᱫ ᱜᱟᱞᱢᱟᱨᱟᱣ ᱟᱠᱷᱲᱟ ᱥᱟᱯᱲᱟᱣ ᱞᱮᱱᱟ᱾ ᱚᱱᱟ ᱟᱠᱷᱲᱟ ᱨᱮ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱥᱭᱟᱢ ᱴᱩᱰᱩ, ᱮᱰᱵᱷᱳᱠᱮᱴ ᱠᱳᱠᱲᱟᱡᱷᱟᱲ, ᱢᱚᱦᱚᱢᱢᱚᱫᱽ ᱡᱟᱦᱟᱝᱜᱤᱨ ᱦᱩᱥᱮᱱ, DPO Kokrajhar, ᱵᱷᱨᱤᱜᱩᱢᱩᱱᱤ ᱨᱟᱭ, ᱧᱩᱢ ᱩᱨᱩᱢ ᱠᱷᱚᱵᱚᱨᱤᱭᱟᱹ, ᱥᱚᱢᱵᱷᱩ ᱦᱟᱸᱥᱫᱟ, ᱡᱮᱞᱟ ᱠᱚᱢᱟᱱᱰᱟᱨ ᱵᱤᱨᱥᱟ ᱠᱚᱢᱟᱱᱰᱳ ᱮᱢᱟᱱ ᱜᱚᱢᱠᱮ ᱠᱚ ᱥᱟᱶᱛᱮ ᱚᱱᱟ ᱟᱛᱳ ᱴᱚᱞᱟ ᱯᱟᱲᱟ ᱠᱚᱨᱮᱱ ᱟᱭᱢᱟ ᱥᱟᱸᱜᱮ ᱦᱚᱲ ᱦᱚᱯᱚᱱ ᱠᱚ᱾ ᱟᱠᱷᱲᱟ ᱫᱚ ᱪᱮᱫᱟᱢᱟᱨᱤ ᱜᱟᱶᱵᱩᱲᱟ ᱜᱟᱶᱛᱟ ᱦᱚᱛᱮᱛᱮ ᱥᱟᱹᱦᱤ ᱡᱩᱦᱤ ᱞᱮᱱᱟ᱾ ᱥᱚᱢᱵᱷᱩ ᱦᱟᱸᱥᱫᱟ ᱧᱩᱛᱩᱢ, ᱟᱨ ᱤᱧ ᱫᱚ ᱵᱤᱨᱥᱟ ᱠᱚᱢᱟᱱᱰᱳ ᱯᱳᱥᱴ ᱨᱮᱱ ᱠᱳᱠᱲᱟᱡᱷᱟᱲ ᱰᱤᱥᱴᱨᱤᱠᱴ ᱠᱚᱢᱟᱱᱰᱟᱨ ᱠᱟᱹᱱᱟᱹᱧ᱾ ᱛᱚᱵᱮ ᱛᱮᱦᱮᱧ ᱱᱚᱰᱮ ᱪᱮᱫ ᱯᱨᱳᱜᱨᱟᱢ ᱛᱟᱦᱮᱸ ᱠᱟᱱᱟ? ᱱᱚᱰᱮᱱᱟᱜ ᱯᱨᱳᱜᱨᱟᱢ ᱫᱚ ᱱᱚᱣᱟ ᱜᱮ ᱛᱟᱦᱮᱸ ᱠᱟᱱᱟ, ᱛᱮᱦᱮᱧ ᱟᱵᱚ ᱥᱚᱢᱟᱡᱽ ᱨᱮ ᱚᱞᱚᱜ ᱯᱟᱲᱦᱟᱣ ᱠᱩᱲᱤ ᱠᱚᱲᱟ ᱢᱚᱡᱽ ᱰᱟᱦᱟᱨ ᱛᱮ ᱤᱫᱤ ᱠᱚ ᱞᱟᱹᱜᱤᱫ ᱛᱮ ᱥᱮᱞᱮᱫ ᱛᱮ, ᱚᱱᱮ ᱠᱚ ᱢᱮᱱᱟ, ᱱᱤᱥᱟᱹ ᱡᱤᱱᱤᱥ, ᱦᱟᱺᱰᱤ ᱯᱟᱹᱣᱨᱟᱹ ᱡᱤᱱᱤᱥ ᱧᱩ ᱠᱷᱚᱱ ᱠᱚᱱᱴᱨᱳᱞᱚᱜ ᱥᱮ ᱪᱟᱵᱟᱜ, ᱚᱱᱟ ᱵᱟᱵᱚᱫ ᱨᱮ ᱯᱨᱳᱜᱨᱟᱢ ᱥᱮ ᱥᱚᱢᱟᱡᱽ ᱵᱮᱵᱚᱥᱛᱷᱟ ᱢᱚᱡᱽ ᱤᱫᱤ ᱞᱟᱹᱜᱤᱫ ᱛᱮ ᱯᱨᱳᱜᱨᱟᱢ ᱠᱟᱱᱟ᱾ ᱛᱚ ᱧᱮᱞᱚᱜ ᱠᱟᱱᱟ ᱟᱵᱚ ᱥᱟᱱᱛᱟᱲ ᱥᱚᱢᱟᱡᱽ ᱨᱮ ᱦᱟᱺᱰᱤ ᱯᱟᱹᱣᱨᱟᱹ ᱨᱮᱭᱟᱜ ᱯᱨᱚᱪᱚᱞᱚᱱ ᱟᱹᱰᱤ ᱫᱤᱱ ᱠᱷᱚᱱ ᱦᱮᱡ ᱠᱟᱱᱟ, ᱛᱚ ᱱᱚᱣᱟ ᱪᱮᱫ ᱞᱮᱠᱟᱨᱮ ᱥᱚᱢᱵᱷᱚᱵ ᱦᱩᱭ ᱫᱟᱲᱮ ᱠᱚᱜᱼᱟ ᱡᱮ ᱟᱵᱚ ᱦᱟᱺᱰᱤ ᱯᱟᱹᱣᱨᱟᱹ ᱵᱟᱹᱜᱤᱭᱟ? ᱚᱱᱟᱜᱮ ᱛᱮᱦᱮᱧ ᱦᱟᱺᱰᱤ ᱯᱟᱹᱣᱨᱟᱹ ᱢᱟ ᱡᱮᱦᱮᱛᱩ ᱚᱱᱮ ᱯᱤᱞᱪᱩ ᱦᱟᱲᱟᱢ ᱯᱤᱞᱪᱩ ᱵᱩᱰᱷᱤ ᱠᱚᱨᱮ ᱛᱮ ᱠᱷᱚᱱ ᱜᱮ ᱮᱦᱚᱵ ᱦᱮᱡ ᱟᱠᱟᱱ, ᱟᱨ ᱚᱱᱟ ᱞᱮᱠᱟ ᱛᱮᱜᱮ ᱦᱚᱲ ᱚᱱᱟ ᱠᱚ ᱡᱤᱱᱤᱥ ᱛᱟᱦᱮᱱ ᱨᱮᱦᱚᱸ ᱟᱸᱜᱟ ᱯᱩᱡᱟᱹ ᱚᱠᱛᱮ ᱨᱮᱜᱮ ᱡᱟᱛᱮ ᱵᱮᱵᱚᱦᱟᱨᱚᱜ ᱢᱟ᱾ ᱢᱮᱱᱠᱷᱟᱱ ᱚᱱᱟᱨᱛᱷᱚᱠ ᱮᱢᱚᱱ ᱥᱚᱢᱚᱭ ᱨᱮ ᱟᱹᱰᱤ ᱰᱷᱮᱨ ᱠᱚ ᱧᱩᱭᱮᱫᱟ ᱵᱤᱱᱟᱹ ᱠᱟᱹᱢᱤ ᱨᱮ᱾ ᱛᱮᱦᱮᱧ ᱚᱠᱟ ᱫᱚ ᱟᱸᱜᱟ ᱨᱮ ᱯᱩᱡᱟᱹ ᱨᱮᱫᱚ ᱚᱱᱟ ᱠᱚᱫᱚ ᱢᱟᱱᱟ ᱵᱟᱹᱱᱩᱜᱼᱟ, ᱢᱮᱱᱠᱷᱟᱱ ᱚᱱᱟᱨᱛᱷᱚᱠ ᱴᱟᱭᱤᱢ ᱱᱚᱥᱴᱚ ᱦᱩᱭᱩᱜ ᱠᱟᱱᱟ᱾ ᱟᱨ ᱚᱱᱟ ᱛᱚ ᱦᱟᱺᱰᱤ ᱧᱩ ᱛᱮ ᱟᱭᱢᱟ ᱰᱷᱮᱨ ᱦᱚᱲ ᱟᱵᱚᱨᱮᱱ ᱠᱚ ᱜᱚᱡ ᱮᱱᱟ᱾ ᱯᱨᱚᱛᱮᱠ ᱴᱚᱞᱟ ᱨᱮᱜᱮ ᱯᱟᱥᱮᱡ ᱦᱟᱺᱰᱤ ᱧᱩ ᱛᱮ ᱜᱚᱡ ᱦᱚᱲ ᱢᱮᱱᱟᱜ ᱠᱚᱣᱟ᱾ ᱟᱨ ᱚᱱᱟ ᱞᱮᱠᱟᱛᱮ ᱤᱧ ᱦᱚᱧ ᱱᱮᱦᱚᱨ ᱫᱟ ᱡᱟᱛᱮ ᱦᱟᱺᱰᱤ ᱯᱟᱹᱣᱨᱟᱹ ᱠᱷᱚᱱ ᱠᱚᱢᱟᱜ ᱡᱚᱲᱟ᱾ ᱦᱟᱺᱰᱤ ᱠᱟᱱᱟ, ᱧᱩ ᱞᱮᱠᱷᱟᱱ ᱵᱚᱞᱮ ᱨᱟᱱ ᱦᱩᱭᱩᱜᱼᱟ, ᱟᱨ ᱚᱱᱮ ᱠᱟᱱᱟ ᱯᱩᱡᱟᱹ ᱨᱮ ᱠᱟᱹᱢᱤᱭ ᱮᱢᱮᱫ ᱠᱟᱱᱟ, ᱢᱮᱱᱠᱷᱟᱱ ᱠᱚᱢᱮᱢ ᱧᱩ ᱞᱮᱠᱷᱟᱡ ᱫᱚ ᱨᱟᱱ ᱦᱩᱭᱩᱜᱼᱟ, ᱟᱨ ᱰᱷᱮᱨᱮᱢ ᱧᱩ ᱞᱮᱠᱷᱟᱡ ᱫᱚ ᱨᱳᱜᱽ ᱦᱩᱭᱩᱜ ᱜᱮᱭᱟ᱾ ᱫᱟᱠᱟ ᱦᱚᱸ ᱰᱷᱮᱨᱮᱢ ᱡᱚᱢ ᱞᱮᱠᱷᱟᱡ ᱫᱚ ᱞᱟᱡ ᱵᱟᱹᱲᱤᱡᱚᱜ ᱜᱮᱭᱟ, ᱟᱨ ᱠᱚᱢᱮᱢ ᱡᱚᱢ ᱞᱮᱠᱷᱟᱡ ᱫᱚ ᱦᱚᱲᱢᱚ ᱴᱷᱤᱠ ᱛᱟᱦᱮᱱᱟ᱾ ᱛᱚ ᱚᱱᱟ ᱛᱚᱨᱚᱯ, ᱚᱱᱟ ᱞᱮᱠᱟ ᱠᱟᱱ ᱜᱮᱭᱟ ᱦᱟᱺᱰᱤ ᱦᱚᱸ᱾ ᱛᱚ ᱟᱵᱚ ᱵᱮᱵᱚᱦᱟᱨ ᱡᱟᱹᱨᱩᱲ ᱵᱚᱱ ᱜᱮᱭᱟ, ᱟᱵᱚᱣᱟᱜ ᱥᱚᱢᱟᱡᱽ ᱨᱮ ᱛᱟᱦᱮᱱ ᱜᱮ ᱨᱮᱦᱚᱸ, ᱢᱮᱱᱠᱷᱟᱱ ᱞᱤᱢᱤᱴ ᱛᱟᱦᱮᱱ ᱡᱟᱹᱨᱩᱲᱟ᱾ ᱚᱱᱮ ᱠᱚ ᱢᱮᱱᱟ, ᱥᱮᱛᱟᱜ ᱠᱷᱚᱱ ᱫᱤᱱ ᱵᱟᱝ ᱫᱤᱱ ᱦᱟᱺᱰᱤ ᱧᱩ, ᱚᱱᱟ ᱫᱚ ᱮᱠᱫᱚᱢ ᱱᱤᱠᱷᱮᱛ᱾ ᱦᱩᱭ ᱫᱟᱲᱮᱭᱟᱜᱼᱟ, ᱠᱟᱹᱢᱤ ᱞᱟᱸᱜᱟ ᱨᱮᱸᱜᱮᱡ ᱦᱚᱲ ᱦᱮᱡ ᱠᱟᱛᱮ ᱵᱚᱞᱮ ᱛᱷᱚᱲᱟ ᱜᱟᱱᱮᱢ ᱧᱩᱭ, ᱚᱱᱟ ᱠᱚᱫᱚ ᱯᱩᱨᱵᱚ ᱯᱩᱨᱩᱥ ᱠᱷᱚᱡ ᱦᱮᱡ ᱟᱠᱟᱱ ᱞᱮᱠᱟᱛᱮ᱾ ᱟᱨ ᱛᱮᱦᱮᱧ ᱵᱚᱱᱫᱚ ᱞᱮᱠᱷᱟᱡ, ᱢᱮᱱ ᱞᱮᱠᱷᱟᱡ ᱦᱚᱸ ᱟᱵᱚᱣᱟᱜ ᱥᱚᱢᱟᱡᱽ ᱚᱱᱟ ᱵᱟᱹᱲᱤᱡ ᱮ ᱵᱩᱡᱷᱟᱹᱣᱟ᱾ ᱛᱚ ᱧᱮᱞᱚᱜ ᱠᱟᱱᱟ ᱱᱚᱜᱼᱚᱭ ᱟᱨ 2 ᱪᱟᱸᱫᱚ ᱥᱮ 2 ᱢᱟᱹᱦᱱᱟᱹ ᱜᱟᱱ ᱯᱚᱨᱮ ᱠᱷᱟᱱ ᱜᱮ ᱥᱮᱱᱥᱟᱥ ᱦᱩᱭᱩᱜᱼᱟ ᱱᱟᱦᱟᱜ᱾ ᱛᱚ ᱟᱵᱚ ᱥᱮᱱᱥᱟᱥ ᱨᱮ 21 ᱨᱮ ᱟᱵᱚ ᱪᱮᱫ ᱫᱷᱚᱨᱚᱢ ᱵᱚᱱ ᱞᱟᱜᱟᱣ ᱠᱚᱜᱼᱟ ᱟᱢᱟᱜ ᱵᱷᱟᱹᱵᱤᱛ ᱞᱮᱠᱟᱛᱮ? ᱤᱧᱟᱹᱜ ᱵᱷᱟᱹᱵᱤᱛ ᱞᱮᱠᱟᱛᱮ, ᱛᱚ ᱟᱵᱚᱣᱟᱜ ᱥᱮᱱᱥᱟᱥ ᱨᱮᱫᱚ ᱛᱮᱦᱮᱧ ᱚᱱᱮ ᱠᱚ ᱢᱮᱱᱟ, ᱟᱵᱚ ᱫᱚ ᱦᱤᱱᱫᱩ ᱵᱚᱱ ᱵᱟᱝ ᱠᱟᱱᱟ, ᱠᱷᱨᱤᱥᱴᱟᱱ ᱵᱚᱱ ᱵᱟᱝ ᱠᱟᱱᱟ, ᱛᱚ ᱟᱫᱟᱨᱥ ᱨᱮ ᱟᱵᱚ ᱫᱚ ᱪᱮᱫ ᱠᱟᱱᱟ ᱵᱚᱱ? ᱥᱟᱨᱱᱟ ᱵᱚᱱ ᱞᱟᱜᱟᱣᱟ᱾ ᱛᱚ ᱟᱵᱚ ᱡᱮᱦᱮᱛᱩ ᱥᱟᱞᱠᱷᱟᱱ ᱢᱩᱨᱢᱩᱭ ᱫᱟᱹᱵᱤ ᱟᱠᱟᱫ, ᱤᱧ ᱟᱸᱡᱚᱢ ᱠᱟᱹᱫᱟᱹᱧ, ᱢᱮᱱᱠᱷᱟᱱ ᱚᱱᱟ ᱞᱮᱠᱟᱛᱮ ᱛᱮᱦᱮᱧ ᱟᱵᱚᱣᱟᱜ ᱫᱷᱚᱨᱢᱚ ᱠᱳᱰ ᱵᱟᱹᱱᱩᱜᱼᱟ ᱟᱵᱚ ᱟᱹᱫᱤᱵᱟᱹᱥᱤ ᱠᱚ ᱞᱮᱠᱟᱛᱮ᱾ ᱛᱮᱦᱮᱧ ᱚᱱᱟ ᱞᱮᱠᱟᱛᱮ ᱢᱤᱫ ᱠᱚᱫᱚ ᱠᱚ ᱢᱮᱱᱫᱟ ᱥᱟᱨᱱᱟ, ᱥᱟᱞᱠᱷᱟᱱ ᱫᱚ ᱥᱟᱨᱱᱟ, ᱟᱨ ᱵᱮᱝᱜᱚᱞ ᱨᱮᱧ ᱟᱸᱡᱚᱢ ᱠᱟᱫᱟ ᱛᱚ ᱥᱟᱹᱨᱤ ᱫᱷᱚᱨᱚᱢ᱾ ᱛᱚ ᱚᱱᱟ ᱛᱟᱞᱟᱨᱮ ᱛᱮᱦᱮᱧ ᱥᱟᱨᱱᱟ ᱫᱚ ᱢᱟᱱᱮ ᱡᱚᱛᱚ ᱦᱚᱲ ᱦᱟᱝᱜᱩᱨᱤ ᱠᱟᱛᱮ ᱠᱟᱱᱟ, ᱥᱟᱱᱛᱟᱞ, ᱩᱨᱟᱹᱣ, ᱢᱩᱰᱟᱹ, ᱠᱷᱟᱹᱲᱭᱟᱹ, ᱡᱚᱛᱚ ᱠᱚᱣᱟᱜ ᱦᱟᱝᱜᱩᱨᱤ ᱠᱟᱛᱮ ᱠᱟᱱᱟ ᱥᱟᱨᱱᱟ ᱫᱷᱚᱨᱚᱢ ᱠᱳᱰ ᱟᱹᱫᱤᱵᱟᱹᱥᱤ ᱠᱚᱣᱟᱜ, ᱡᱟᱛᱮ ᱚᱱᱟ ᱞᱮᱠᱟᱛᱮ ᱛᱮᱵᱚᱱ ᱢᱮᱱᱟ ᱦᱤᱱᱫᱩ ᱵᱟᱫ ᱠᱟᱛᱮ ᱥᱟᱨᱱᱟ᱾ ᱛᱚ ᱟᱵᱮᱱ ᱡᱮᱦᱮᱛᱩ ᱥᱚᱝᱜᱚᱴᱷᱚᱱ ᱨᱮᱱ ᱦᱚᱲ ᱠᱟᱱᱟ ᱵᱮᱱ, ᱟᱵᱚᱣᱟᱜ ᱴᱨᱟᱭᱵᱮᱞ ᱨᱮᱭᱟᱜ ᱡᱟᱦᱟᱸ ᱠᱚ ᱨᱚᱲ ᱵᱟᱲᱟᱭᱮᱫ ᱠᱟᱱᱟ, ᱥᱮ ᱱᱤᱛ ᱦᱟᱹᱵᱤᱡ ᱛᱤᱱᱟᱹᱜ ᱜᱟᱱ ᱠᱟᱹᱢᱤ ᱞᱟᱦᱟᱣ ᱠᱟᱱᱟ ᱢᱮᱱᱛᱮ ᱟᱵᱮᱱ ᱵᱮᱱ ᱵᱟᱰᱟᱭᱟ? ᱴᱨᱟᱭᱵᱮᱞ ᱨᱮᱱᱟᱜ ᱠᱟᱹᱢᱤ ᱵᱚᱨᱛᱚᱢᱟᱱ ᱯᱚᱨᱡᱟᱭ ᱨᱮ ᱜᱟᱯᱟᱞᱢᱟᱨᱟᱣ ᱪᱟᱞᱟᱜ ᱠᱟᱱᱟ᱾ ᱡᱮᱦᱮᱛᱩ ᱢᱚᱬᱮ ᱜᱚᱴᱮᱡ ᱥᱤᱡᱯᱷᱟᱭᱟᱨ ᱥᱚᱝᱜᱚᱴᱷᱚᱱ ᱦᱩᱭ ᱫᱟᱲᱮᱭᱟᱜᱼᱟ, ᱟᱵᱚ ᱥᱴᱩᱰᱮᱱᱴ ᱤᱭᱩᱱᱤᱭᱚᱱ, ᱥᱤᱵᱤᱞ ᱥᱚᱝᱜᱚᱴᱷᱚᱱ ᱠᱚ ᱥᱟᱶᱛᱮ ᱯᱟᱨᱴ ᱵᱟᱭ ᱯᱟᱨᱴ ᱥᱚᱨᱠᱟᱨ ᱨᱮ ᱫᱩᱲᱩᱵᱚᱜ ᱠᱟᱱᱟ᱾ ᱫᱩᱲᱩᱵ ᱠᱟᱛᱮ ᱧᱮᱞᱚᱜ ᱠᱟᱱᱟ, ᱤᱧ ᱵᱤᱥᱮᱥ ᱠᱟᱭᱛᱮ ᱤᱧ ᱫᱚᱧ ᱡᱮᱦᱮᱛᱩ BCF ᱨᱮᱱ ᱠᱚᱢᱟᱱᱰᱟᱨ ᱠᱟᱱ ᱞᱮᱠᱟᱛᱮ ᱤᱧ ᱦᱚᱸᱧ ᱪᱟᱞᱟᱣ ᱜᱩᱣᱟᱦᱟᱴᱤ, ᱚᱠᱟ ᱫᱚ ᱥᱚᱨᱵᱟᱱᱚᱱᱫᱚ ᱥᱳᱱᱳᱣᱟᱞ ᱥᱟᱶᱛᱮ ᱫᱩᱲᱩᱵ ᱦᱩᱭ ᱞᱮᱱᱟ ᱛᱷᱚᱲᱟ ᱫᱤᱱ ᱞᱟᱦᱟᱨᱮ᱾ ᱟᱨ ᱚᱱᱟ ᱫᱩᱲᱩᱵ ᱨᱮ ᱜᱟᱯᱟᱞᱢᱟᱨᱟᱣ ᱦᱩᱭᱱᱟ᱾ ᱛᱮᱦᱮᱧ ᱩᱱᱤ ᱫᱩᱲᱩᱵ ᱨᱮ ᱡᱟᱦᱟᱱᱟᱜ ᱚᱱᱟ ᱯᱚᱡᱤᱴᱤᱵᱷ ᱫᱚ ᱵᱟᱹᱱᱩᱜᱼᱟ, ᱡᱮᱦᱮᱛᱩ ᱟᱵᱚ ᱡᱮ ᱟᱞᱮ ᱢᱚᱬᱮ ᱜᱚᱴᱮᱡ ᱥᱚᱝᱜᱚᱴᱷᱚᱱ ᱡᱮ ᱥᱤᱡᱯᱷᱟᱭᱟᱨ ᱥᱚᱝᱜᱚᱴᱷᱚᱱ ᱡᱮ ᱮᱠᱚᱨᱰ ᱞᱮ ᱡᱟᱹᱨᱩᱲᱟ, ST ᱮᱢ ᱥᱮ ᱪᱮᱫ ᱮᱢ ᱠᱟᱛᱮ ᱟᱵᱚ ᱚᱱᱟ ᱮᱠᱚᱨᱰ ᱞᱟᱹᱜᱤᱫ ᱛᱮ ᱜᱟᱞᱢᱟᱨᱟᱣ, ᱚᱱᱟ ᱪᱮᱛᱟᱱ ᱨᱮ ᱡᱟᱦᱟᱱ ᱯᱚᱡᱤᱴᱤᱵᱷ ᱫᱚ ᱵᱟᱹᱧ ᱧᱮᱞ ᱮᱫᱟ᱾ ᱚᱱᱟ ᱯᱷᱚᱨᱢᱟᱞᱤᱴᱤ ᱯᱷᱚᱞᱳ ᱨᱮᱫᱚ ᱞᱮᱠᱟ ᱫᱚ ᱵᱟᱝ ᱦᱩᱭ ᱞᱮᱱᱟ, ᱡᱟᱥᱴ ᱚᱸᱰᱮ ᱫᱚ ᱤᱱᱴᱨᱳᱰᱤᱭᱩᱥ, ᱢᱮᱱᱫᱟᱹᱧ ᱧᱟᱯᱟᱢ ᱠᱟᱛᱮ ᱧᱮᱯᱮᱞ ᱩᱯᱨᱩᱢᱚᱜ᱾ ᱛᱮᱦᱮᱧ ᱟᱯᱮᱭᱟᱜ ᱦᱮᱡ ᱱᱟᱭ, ᱫᱩᱲᱩᱵ ᱱᱟᱭ, ᱠᱩᱞᱤ ᱠᱮᱫ ᱠᱚᱣᱟᱭ ᱢᱟᱦᱟᱥᱚᱭ ᱠᱚ, ᱪᱮᱫ ᱪᱮᱫ ᱢᱟ ᱟᱯᱮᱭᱟᱜ ᱥᱚᱢᱚᱥᱥᱟ ᱥᱮ ᱪᱮᱫ ᱪᱮᱫ ᱪᱮᱛᱟᱱ ᱨᱮ ᱜᱟᱯᱟᱞᱢᱟᱨᱟᱣ ᱠᱟᱱᱟ, ᱱᱚᱣᱟ ᱠᱚ, ᱱᱚᱣᱟ ᱠᱚ ᱟᱞᱮ ᱱᱤᱛᱚᱜ ᱡᱚᱛᱚ ᱠᱚ ᱢᱚᱬᱮ ᱜᱚᱴᱮᱡ ᱥᱚᱝᱜᱚᱴᱷᱚᱱ ᱟᱞᱮ ST ᱡᱟᱹᱨᱩᱲ ᱠᱟᱱᱟ, ᱟᱨ ST ᱮᱢ ᱧᱟᱢ ᱠᱟᱛᱮ ᱜᱮ ᱟᱞᱮ ᱫᱚᱞᱮ ᱥᱮᱴᱮᱞᱚᱜ ᱢᱟ᱾ ᱯᱚᱪᱷᱤᱢ ᱵᱟᱝᱞᱟ ᱯᱚᱱᱚᱛ ᱨᱮᱭᱟᱜ ᱵᱤᱨᱵᱷᱩᱢ ᱡᱮᱞᱟ ᱠᱷᱚᱭᱨᱟᱥᱳᱞ ᱛᱷᱟᱱᱟ ᱟᱣᱛᱟ ᱨᱮᱭᱟᱜ ᱵᱟᱥᱛᱚᱵᱯᱩᱨ ᱯᱷᱩᱴᱵᱚᱞ ᱰᱟᱹᱦᱤ ᱨᱮ ᱠᱷᱚᱭᱨᱟᱥᱳᱞ ᱢᱩᱞᱩᱠ ᱡᱩᱣᱟᱹᱱ ᱢᱚᱦᱚᱞᱟᱜ ᱠᱩᱨᱩᱢᱩᱴᱩ ᱛᱮ ᱟᱨ ᱵᱤᱨᱵᱷᱩᱢ ᱡᱮᱞᱟ ᱡᱩᱣᱟᱹᱱ ᱢᱚᱦᱚᱞᱟᱜ ᱜᱚᱲᱚ ᱥᱚᱯᱚᱦᱚᱫ ᱛᱮ ᱯᱟᱨᱚᱢᱮᱱ 1 ᱱᱚᱵᱷᱮᱢᱵᱚᱨ ᱦᱤᱞᱳᱜ ᱵᱤᱨ ᱵᱟᱱᱴᱟ ᱦᱩᱞᱜᱟᱹᱨᱤᱭᱟᱹ ᱥᱤᱫᱩ ᱠᱟᱹᱱᱩᱣᱟᱜ ᱢᱩᱴᱷᱟᱹᱱ ᱩᱰᱷᱟᱹᱣ ᱥᱟᱹᱜᱩᱱ ᱮᱱᱟ᱾ ᱚᱱᱟ ᱞᱟᱥᱟᱲᱦᱮᱫ ᱛᱮ ᱢᱤᱫ ᱦᱩᱰᱤᱧ ᱢᱟᱪᱷᱟ ᱜᱟᱞᱢᱟᱨᱟᱣ ᱟᱠᱷᱲᱟ ᱦᱚᱸ ᱥᱟᱯᱲᱟᱣ ᱞᱮᱱᱟ᱾ ᱚᱱᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱡᱷᱚᱛᱚᱢ ᱢᱟᱱᱚᱛᱟᱱ ᱠᱚ, ᱢᱚᱱᱰᱚᱞ ᱢᱩᱨᱢᱩ ᱥᱤᱫᱩ ᱠᱟᱹᱱᱩ ᱵᱚᱝᱥᱚ ᱵᱩᱫᱟᱹ, ᱢᱟᱱᱚᱛᱟᱱ ᱨᱟᱡᱮᱱ ᱴᱩᱰᱩ ᱯᱟᱨᱥᱮᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ, ᱢᱚᱦᱮᱱᱫᱨᱚ ᱦᱟᱸᱥᱫᱟ ᱢᱮᱫᱤᱱᱯᱩᱨ ᱡᱮᱞᱟ ᱡᱩᱣᱟᱹᱱ ᱢᱚᱦᱚᱞ, ᱥᱤᱫᱽᱫᱷᱟᱨᱛᱷᱚ ᱢᱟᱱᱰᱤ ᱡᱮᱞᱟ ᱯᱟᱨᱜᱟᱱᱟ ᱯᱚᱪᱷᱤᱢ ᱵᱚᱨᱫᱷᱚᱢᱟᱱ, ᱰᱚᱠᱴᱚᱨ ᱥᱤᱵᱥᱚᱝᱠᱚᱨ ᱥᱚᱨᱮᱱ ᱡᱷᱟᱲᱜᱨᱟᱢ ᱡᱮᱞᱟ ᱡᱩᱣᱟᱹᱱ ᱢᱚᱦᱚᱞ ᱥᱟᱶᱛᱮ ᱟᱭᱢᱟ ᱥᱟᱶᱛᱟ ᱫᱚᱨᱚᱫᱤᱭᱟᱹ ᱠᱚ᱾ ᱵᱟᱥᱛᱟᱯᱩᱨ ᱟᱛᱳ ᱨᱮ ᱟᱨ ᱥᱟᱱᱛᱷᱟᱞ ᱦᱩᱞ 1855 ᱨᱮᱱ ᱵᱤᱨ ᱵᱟᱱᱴᱟ ᱥᱤᱫᱚ ᱠᱟᱹᱱᱩᱣᱟᱜ ᱢᱩᱴᱷᱟᱹᱱ ᱥᱛᱷᱟᱯᱤᱛ ᱱᱚᱣᱟ ᱟᱛᱳ ᱨᱮ ᱦᱩᱭ ᱟᱠᱟᱱ, ᱱᱚᱰᱮ ᱵᱚᱱ ᱥᱚᱦᱚᱨ ᱥᱮᱴᱮᱨ ᱟᱠᱟᱱ ᱴᱚᱴᱷᱟ ᱴᱚᱴᱷᱟ ᱠᱷᱚᱱ ᱟᱯᱱᱟᱨ ᱨᱮᱱ ᱜᱚ ᱵᱟᱵᱟ ᱵᱚᱭᱦᱟ ᱢᱤᱥᱨᱟ ᱠᱚ, ᱢᱟᱹᱡᱷᱤ ᱠᱚ, ᱜᱚᱰᱮᱛ ᱠᱚ, ᱱᱟᱭᱠᱮ ᱠᱚ, ᱯᱟᱨᱟᱱᱤᱠ ᱠᱚ, ᱤᱧ ᱥᱮᱫ ᱠᱷᱚᱱ ᱟᱨ ᱟᱞᱮ ᱥᱤᱫᱚ ᱠᱟᱹᱱᱩ ᱢᱩᱨᱢᱩ ᱜᱷᱟᱨᱚᱸᱡᱽ ᱥᱮᱫ ᱠᱷᱚᱱ ᱟᱯᱮ ᱠᱚ ᱢᱟᱱᱚᱛ ᱡᱚᱦᱟᱨ ᱤᱧ ᱪᱟᱞ ᱟᱯᱮ ᱠᱟᱱ ᱟᱨ ᱥᱤᱫᱚ ᱠᱟᱹᱱᱩ ᱢᱩᱨᱢᱩᱣᱟᱜ ᱦᱩᱞ ᱡᱚᱦᱟᱨ ᱤᱧ ᱥᱟᱢᱟᱝ ᱟᱯᱮ ᱠᱟᱱ᱾ ᱥᱟᱹᱨᱤᱜᱮ ᱛᱤᱦᱤᱧ 30 ᱡᱩᱱ 1855 ᱠᱷᱚᱱ ᱛᱤᱦᱤᱧ ᱱᱚᱣᱟ 2020 ᱨᱮ 1855 ᱠᱷᱚᱱ ᱚᱠᱟ ᱞᱮᱠᱟᱱ ᱠᱟᱹᱭ ᱨᱮᱭᱟᱜ ᱚᱠᱟ ᱞᱮᱠᱟᱱ ᱠᱩᱲᱟᱹᱭ, ᱚᱱᱟ ᱫᱚ ᱵᱟᱝᱢᱟ ᱥᱮᱫᱟᱭ ᱦᱟᱯᱲᱟᱢ ᱵᱤᱫᱟᱹᱞ ᱠᱷᱚᱱᱟᱜ ᱜᱮ ᱪᱚᱞ ᱦᱮᱡ ᱟᱠᱟᱱᱟ᱾ ᱱᱚᱣᱟ ᱠᱟᱛᱷᱟ ᱫᱚ ᱛᱤᱱᱟᱹᱜ ᱜᱟᱱ ᱥᱟᱹᱨᱤᱭᱟ, ᱚᱱᱟ ᱫᱚ ᱥᱟᱱᱟᱢ ᱠᱚ ᱵᱟᱝ ᱵᱚᱱ ᱧᱮᱞ ᱧᱟᱢ ᱵᱟᱲᱟᱭ ᱧᱟᱢ ᱠᱟᱫ ᱨᱮᱦᱚᱸ, ᱠᱟᱹᱭ ᱠᱟᱹᱢᱤ ᱨᱮᱭᱟᱜ ᱠᱩᱲᱟᱹᱭ ᱫᱚᱵᱚᱱ ᱟᱸᱡᱚᱢ ᱵᱟᱲᱟ ᱟᱠᱟᱫ ᱜᱮᱭᱟ᱾ ᱚᱱᱟ ᱠᱟᱹᱢᱤ ᱨᱮᱭᱟᱜ ᱠᱩᱲᱟᱹᱭ ᱦᱚᱸ ᱥᱟᱶᱛᱟ ᱟᱹᱨᱤᱪᱟᱹᱞᱤ ᱞᱮᱠᱟᱛᱮ ᱦᱩᱭ ᱦᱤᱡᱩᱜ ᱠᱟᱱᱟ᱾ ᱚᱱᱟ ᱨᱮᱭᱟᱜ ᱢᱤᱫ ᱡᱷᱟᱞᱟᱠ ᱟᱛᱮ ᱜᱮ ᱛᱮᱦᱮᱧᱟᱜ ᱠᱷᱚᱵᱚᱨ ᱫᱚ᱾ ᱥᱟᱱᱟᱢ ᱠᱚᱜᱮ ᱵᱚᱱ ᱵᱟᱲᱟᱭᱟ, ᱜᱚᱡ ᱜᱩᱨ ᱞᱮᱱᱠᱷᱟᱱ ᱥᱮᱨᱣᱟ ᱟᱹᱨᱤᱪᱟᱹᱞᱤ ᱞᱮᱠᱟᱛᱮ ᱵᱷᱟᱸᱰᱟᱱ ᱠᱟᱹᱢᱤ ᱥᱩᱥᱟᱹᱨᱚᱜᱼᱟ᱾ ᱢᱮᱱᱠᱷᱟᱱ ᱟᱵᱚ ᱥᱟᱱᱛᱟᱲ ᱥᱟᱶᱛᱟ ᱨᱮ ᱡᱮᱣᱮᱫ ᱦᱚᱲ ᱵᱷᱟᱸᱰᱟᱱ ᱨᱮᱭᱟᱜ ᱪᱚᱞ ᱦᱚᱸ ᱯᱟᱞᱮ ᱢᱮᱱᱟᱜ ᱜᱮᱭᱟ᱾ ᱦᱟᱞᱮ ᱜᱮ ᱱᱚᱝᱠᱟᱱᱟᱜ ᱜᱷᱚᱴᱚᱱᱟ ᱢᱮᱫ ᱥᱟᱢᱟᱝ ᱨᱮ ᱯᱟᱲᱟᱣ ᱮᱱᱟ ᱯᱚᱪᱷᱤᱢ ᱵᱟᱝᱞᱟ ᱯᱚᱱᱚᱛ ᱨᱮᱭᱟᱜ ᱵᱟᱸᱠᱩᱲᱟ ᱡᱮᱞᱟ ᱥᱤᱢᱞᱟᱯᱟᱞ ᱛᱷᱟᱱᱟ ᱟᱣᱛᱟ ᱨᱮᱭᱟᱜ ᱢᱤᱫ ᱥᱟᱱᱛᱟᱲ ᱟᱛᱳ ᱨᱮᱭᱟᱜ ᱜᱷᱚᱴᱚᱱᱟ᱾ ᱢᱤᱫ ᱠᱚᱲᱟ ᱨᱮᱱ ᱮᱨᱟᱛ ᱛᱮᱫ ᱫᱤᱠᱩ ᱴᱷᱮᱱᱮ ᱡᱟᱶᱟᱭ ᱩᱪᱟᱹᱲ ᱮᱱ ᱠᱷᱟᱹᱛᱤᱨ ᱩᱱᱤ ᱵᱟᱹᱦᱩᱲᱤᱭᱟᱹ ᱫᱚᱠᱚ ᱵᱷᱟᱸᱰᱟᱱ ᱠᱮᱫᱮᱭᱟ ᱯᱟᱨᱚᱢᱮᱱ 29 ᱚᱠᱴᱳᱵᱚᱨ ᱦᱤᱞᱳᱜ᱾ ᱡᱟᱦᱟᱱᱟᱜ ᱜᱮ ᱵᱟᱹᱲᱤᱡ ᱛᱟᱭ ᱵᱷᱟᱜᱮ ᱛᱟᱭ ᱞᱟᱹᱭ ᱛᱟᱵᱚᱱ ᱯᱮ ᱡᱮ ᱟᱵᱚ ᱪᱮᱫ ᱵᱚᱱ ᱪᱤᱠᱟᱹᱭᱮᱫᱟ᱾ ᱚᱠᱟ ᱠᱟᱹᱢᱤ ᱨᱮᱵᱚᱱ ᱟᱬᱜᱚ ᱟᱠᱟᱱᱟ, ᱦᱮᱸ᱾ ᱞᱟᱹᱭ ᱛᱟᱵᱚᱱ ᱯᱮ ᱢᱟ᱾ ᱮᱠᱫᱚᱢ ᱠᱷᱟᱨᱟᱯ ᱮᱱ ᱠᱷᱟᱱ ᱚᱱᱟ ᱠᱷᱚᱱ ᱟᱵᱚ ᱫᱚᱵᱚᱱ ᱥᱟᱦᱟᱭᱮᱱᱟ᱾ ᱟᱵᱚᱣᱟᱜ ᱵᱚᱫᱮ ᱠᱟᱫᱟ, ᱩᱱᱤ ᱚᱱᱟ ᱠᱷᱚᱱ ᱵᱚᱱ ᱥᱟᱦᱟ ᱜᱤᱰᱤᱭᱮ ᱠᱟᱱᱟ᱾ ᱚᱱᱟ ᱞᱟᱹᱜᱤᱫ ᱛᱮ ᱱᱩᱭ ᱢᱟᱹᱞᱤᱠ ᱵᱟᱵᱟᱭ ᱢᱮᱱᱫᱟ, ᱤᱧ ᱫᱚ ᱩᱱᱤ ᱟᱛᱮᱫ ᱫᱚ ᱪᱮᱫᱟᱜ ᱟᱵᱚᱣᱟᱜ ᱵᱚᱰᱮ ᱥᱚᱢᱟᱡᱽ ᱨᱮᱫᱚᱧ ᱛᱟᱦᱮᱱᱟ? ᱢᱮᱱᱫᱟ, ᱩᱱᱤ ᱫᱚᱭ ᱡᱟᱦᱟᱸᱜ ᱜᱮ, ᱤᱧ ᱛᱮᱫ ᱩᱫᱽᱫᱷᱟᱹᱨ ᱠᱟᱹᱧ ᱯᱮ᱾ ᱛᱟᱦᱞᱮ ᱱᱩᱭ ᱩᱫᱽᱫᱷᱟᱹᱨ ᱞᱟᱹᱜᱤᱫ ᱛᱮ ᱱᱤᱛᱚᱜ ᱟᱵᱚ ᱫᱚ ᱱᱚᱣᱟ ᱫᱚᱵᱚᱱ ᱫᱩᱲᱩᱵ ᱟᱠᱟᱱᱟ᱾ ᱚᱨᱛᱷᱟᱛ ᱱᱚᱣᱟ ᱠᱷᱚᱸᱰ ᱫᱚ ᱚᱠᱚᱭᱟᱜ ᱠᱷᱚᱸᱰ ᱵᱚᱱ ᱫᱚᱦᱚ ᱟᱠᱟᱫᱟ? ᱵᱟᱝᱢᱟ ᱮᱱᱟ ᱨᱮᱜᱮ ᱵᱚᱱ ᱮᱥᱴᱤᱢᱮᱴ ᱠᱟᱫᱟ ᱡᱮ ᱢᱟᱨᱟᱝ ᱵᱩᱨᱩ ᱫᱚ ᱡᱟᱱᱟᱣ ᱦᱩᱭᱩᱜᱼᱟ᱾ ᱛᱟᱦᱞᱮ ᱱᱤᱛᱚᱜ ᱫᱚ ᱢᱟᱨᱟᱝ ᱵᱩᱨᱩᱣᱟᱜ ᱠᱷᱚᱸᱰ ᱨᱮᱵᱚᱱ ᱫᱩᱲᱩᱵ ᱟᱠᱟᱱᱟ᱾ ᱵᱟᱠᱷᱮᱲ ᱫᱚ ᱱᱤᱭᱟᱹ ᱜᱮ, ᱢᱟᱨᱟᱝ ᱵᱩᱨᱩ ᱥᱩᱫᱷᱩ ᱟᱢ ᱵᱟᱠᱷᱮᱲᱟᱭ ᱛᱟᱵᱚᱱ ᱯᱮ ᱡᱮ ᱱᱩᱭ ᱧᱩᱛᱩᱢ ᱮᱱᱟ ᱨᱮ ᱢᱤᱫᱴᱟᱝ ᱤᱧ ᱠᱩᱞᱤ ᱞᱮᱫ ᱯᱮᱭᱟ, ᱪᱮᱫ ᱧᱩᱛᱩᱢ ᱛᱟᱦᱮᱸ ᱠᱟᱱ ᱛᱟᱭᱟ? ᱩᱱᱤ ᱡᱟᱦᱟᱸᱭ ᱫᱚ ᱦᱤᱨᱟᱹᱢᱩᱱᱤ ᱢᱟᱱᱰᱤ᱾ ᱦᱤᱨᱟᱹᱢᱩᱱᱤ ᱢᱟᱱᱰᱤ᱾ ᱦᱤᱨᱟᱹᱢᱩᱱᱤ ᱢᱟᱱᱰᱤ ᱢᱤᱫ ᱠᱟᱞᱤᱱ ᱨᱚᱜᱷᱩᱱᱟᱛᱷᱯᱩᱨ ᱟᱛᱳ ᱨᱮᱭ ᱛᱟᱦᱮᱸ ᱠᱟᱱᱟ᱾ ᱩᱱᱤ ᱱᱤᱛᱚᱜ ᱫᱚ ᱟᱞᱮ ᱱᱚᱣᱟ ᱨᱚᱜᱷᱩᱱᱟᱛᱷᱯᱩᱨ ᱟᱛᱳ ᱨᱮᱫᱚ ᱵᱟᱹᱱᱩᱜ ᱜᱮᱭᱟ, ᱩᱱᱤ ᱫᱚᱭ ᱵᱚᱸᱜᱟ ᱛᱟᱞᱟ ᱟᱠᱟᱫᱮᱭᱟ᱾ ᱢᱟ ᱱᱤᱛᱚᱜ ᱚᱱᱟ ᱧᱩᱛᱩᱢ ᱛᱮ ᱴᱷᱚᱠ ᱴᱷᱚᱠ ᱠᱟᱛᱮ ᱢᱟ ᱟᱫᱚ ᱵᱟᱝ ᱵᱟᱵᱟ, ᱵᱟᱝ ᱵᱟᱵᱟ᱾ ᱚᱱᱟ ᱛᱟᱞᱟ ᱫᱚ ᱵᱟᱝ᱾ ᱠᱩᱰᱟᱹᱢ ᱛᱚ᱾ ᱦᱳᱭ᱾ ᱩᱱᱤ ᱵᱚᱸᱜᱟ ᱛᱟᱞᱟ ᱟᱠᱟᱱᱟ, ᱟᱵᱚ ᱢᱟᱨᱟᱝ ᱵᱩᱨᱩ ᱵᱚ ᱧᱩᱢ ᱠᱟᱛᱮ ᱱᱤᱛᱚᱜ ᱫᱚ ᱩᱱᱤ ᱵᱚᱱ ᱡᱟᱱᱟᱣ ᱮ ᱠᱟᱱᱟ᱾ ᱢᱟᱨᱟᱝ ᱵᱩᱨᱩ ᱵᱚᱱ ᱡᱟᱱᱟᱣ ᱮ ᱠᱟᱱᱟ᱾ ᱢᱟᱨᱟᱝ ᱵᱩᱨᱩ ᱵᱚᱱ ᱡᱟᱱᱟᱣ ᱮ ᱠᱟᱱᱟ ᱡᱮ ᱦᱮᱸ, ᱡᱮ ᱩᱱᱤ ᱛᱟᱦᱮᱸ ᱠᱟᱱᱟ᱾ ᱢᱤᱫ ᱠᱟᱛᱷᱟ ᱛᱮ ᱞᱟᱹᱭ ᱞᱮᱠᱷᱟᱱ ᱜᱮ ᱵᱷᱟᱸᱰᱟᱱ᱾ ᱟᱫᱚ ᱵᱟᱠᱷᱮᱲ ᱛᱟᱵᱚᱱ ᱯᱮ, ᱡᱟᱦᱟᱸᱭ ᱠᱚ ᱢᱮᱱᱟᱜ ᱠᱚ ᱛᱟᱵᱚᱱᱟ᱾ ᱟᱫᱚ ᱢᱟ ᱟᱫᱚ ᱵᱟᱠᱷᱮᱲ ᱫᱚ ᱚᱱᱮ ᱡᱮᱣᱮᱫ ᱛᱮ ᱵᱷᱟᱸᱰᱟᱱ᱾ ᱟᱛᱳ ᱨᱚᱜᱷᱩᱱᱟᱛᱷᱯᱩᱨ, ᱛᱷᱟᱱᱟ ᱥᱤᱢᱞᱟᱯᱟᱞ, ᱡᱮᱞᱟ ᱵᱟᱸᱠᱩᱲᱟ᱾ ᱛᱮᱦᱮᱧ 29/10/2020᱾ ᱢᱤᱫ ᱛᱤᱨᱞᱟᱹ ᱦᱚᱯᱚᱱᱮ ᱪᱷᱟᱹᱛᱤᱠ ᱴᱷᱮᱱᱮ ᱡᱟᱶᱟᱭ ᱠᱟᱱᱟ᱾ ᱚᱱᱟ ᱠᱷᱟᱹᱛᱤᱨ ᱛᱮᱦᱮᱧ ᱵᱷᱟᱸᱰᱟᱱ ᱠᱟᱹᱢᱤ ᱦᱩᱭᱩᱜ ᱠᱟᱱᱟ ᱱᱚᱣᱟ ᱨᱚᱜᱷᱩᱱᱟᱛᱷᱯᱩᱨ ᱟᱛᱳ ᱨᱮ᱾ ᱢᱟᱨᱟᱝ ᱵᱩᱨᱩ ᱢᱟ ᱧᱩᱭ ᱯᱮ, ᱡᱮ ᱛᱮᱦᱮᱧ ᱱᱩᱭ ᱧᱩᱛᱩᱢᱟᱱ ᱦᱚᱲᱮ ᱛᱟᱦᱮᱸ ᱠᱟᱱᱟ, ᱱᱩᱭ ᱟᱞᱮ ᱥᱚᱢᱟᱡᱽ ᱨᱮᱫᱚ ᱵᱟᱹᱱᱩᱜ ᱜᱮᱭᱟ᱾ ᱟᱢᱞᱮ ᱵᱟᱲᱟᱭ ᱦᱤᱨᱟᱹᱢᱚᱱᱤ᱾ ᱵᱟᱹᱱᱩᱜ ᱜᱮᱭᱟ᱾ ᱢᱮᱱᱟᱭ ᱨᱮᱦᱚᱸ ᱟᱞᱮᱭᱟᱜ ᱥᱚᱢᱟᱡᱽ ᱠᱷᱚᱱᱟᱜ ᱠᱚ ᱪᱷᱩᱰᱟᱹᱨ ᱠᱮᱫᱮᱭᱟ᱾ ᱢᱟᱱᱮ ᱵᱟᱹᱱᱩᱜ ᱜᱮᱭᱟ, ᱪᱷᱩᱰᱟᱹᱨ ᱟᱠᱟᱫᱮᱭᱟᱞᱮ᱾ ᱛᱟᱨᱯᱚᱨᱮ? ᱟᱫᱚ ᱪᱮᱫ, ᱟᱵᱚ ᱫᱚ ᱱᱚᱣᱟ ᱫᱚ ᱢᱤᱫᱴᱟᱝ ᱜᱮ ᱛᱚ ᱠᱷᱚᱱ᱾ ᱢᱤᱫᱴᱟᱝ ᱜᱮ ᱠᱷᱚᱱ᱾ ᱦᱮᱸ, ᱵᱟᱝ, ᱟᱢ ᱫᱚ ᱪᱚᱰᱚᱨ ᱢᱮ, ᱟᱢ ᱫᱚ ᱯᱮ ᱫᱷᱟᱣ ᱪᱚᱰᱚᱨ ᱢᱮ, ᱯᱮᱭᱟ ᱯᱷᱩᱲᱩᱜ ᱛᱮᱜᱮ ᱪᱚᱰᱚᱨ ᱢᱮ ᱥᱮ᱾ ᱢᱟᱨᱟᱝ ᱵᱩᱨᱩ ᱫᱚ ᱯᱮ ᱟᱨ ᱵᱟᱠᱷᱮᱲ ᱫᱚ ᱚᱱᱟᱜᱮ᱾ ᱦᱮᱸ, ᱵᱟᱠᱷᱮᱲ ᱫᱚ ᱵᱟᱨᱭᱟ ᱯᱮᱭᱟ ᱠᱷᱚᱱ ᱨᱮᱱᱟᱜ ᱵᱟᱠᱷᱮᱲ᱾ ᱵᱷᱟᱭ, ᱢᱟ ᱞᱟᱹᱭ ᱢᱮ, ᱢᱟ ᱞᱟᱹᱭ ᱢᱮ, ᱱᱩᱠᱩ ᱜᱤᱫᱽᱨᱟᱹ ᱠᱚ ᱵᱟᱹᱵᱤᱱ ᱞᱟᱹᱭ ᱫᱟ, ᱞᱟᱹᱭ ᱫᱟ ᱤᱧ ᱛᱚ᱾ ᱟᱜᱮ ᱯᱮ ᱫᱷᱟᱣ ᱦᱟᱱᱛᱮ ᱱᱟᱛᱮᱭᱟᱢ, ᱯᱟᱨᱚᱢ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾